মন্ত্রী পুরস্কার, পণ্ডিত রঘুনাথ মুর্মু পুরস্কার প্রাপক সোমাই কিস্কু। আমি দেবশঙ্কর হালদার, যোগেন চৌধুরী এবং সুবোধ সরকার তিনজনকে অনুরোধ করব মঞ্চের অগ্রভাগে থাকার জন্য, পুরস্কার তুলে দেওয়ার জন্য। সোমাই কিস্কু। সোমাই কিস্কু সাঁওতালি সাহিত্যের একজন বিশিষ্ট লেখক। সাঁওতালি ভাষায় লেখা তার বহু গ্রন্থ প্রকাশিত হয়েছে। সাঁওতাল সমাজের উন্নয়নের পাশাপাশি সাঁওতালি সংস্কৃতি চর্চায় তার অবদান অনস্বীকার্য। সাঁওতালি ভাষা এবং সংস্কৃতিতে তার সামগ্রিক অবদানের জন্য শ্রী সোমাই কিস্কুকে পণ্ডিত রঘুনাথ মুর্মু পুরস্কার প্রদান করল। পুরস্কার তুলে দিচ্ছেন শ্রী সুবোধ সরকার, শ্রী দেবশঙ্কর হালদার এবং শ্রী ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱱᱚᱣᱟ ᱥᱤᱨᱯᱟᱹ ᱫᱚ ᱟᱵᱚ ᱡᱟᱹᱛᱤᱭᱟᱜ ᱢᱤᱫᱴᱟᱝ ᱜᱚᱨᱚᱵᱽ ᱨᱮᱱᱟᱜ ᱜᱮ ᱠᱟᱛᱷᱟ᱾ ᱟᱵᱚ, ᱤᱧ ᱱᱚᱜᱼᱚᱭ ᱥᱟᱱᱛᱟᱲ ᱡᱟᱹᱛᱤ, ᱟᱵᱚ ᱥᱟᱱᱟᱢ ᱦᱚᱲ ᱡᱟᱹᱛᱤ, ᱡᱟᱹᱛᱤ ᱥᱚᱛᱛᱟ ᱵᱟᱧᱪᱟᱣ ᱞᱟᱹᱜᱤᱫ, ᱨᱩᱠᱷᱤᱭᱟᱹ ᱞᱟᱹᱜᱤᱫ, ᱟᱵᱚᱣᱟᱜ ᱫᱷᱚᱨᱚᱢ ᱨᱮ ᱥᱟᱱᱟᱢ ᱦᱚᱲ ᱟᱹᱭᱩᱨ ᱠᱚ ᱞᱟᱹᱜᱤᱫ ᱱᱚᱣᱟ ᱨᱮᱱᱟᱜ ᱛᱤᱱᱟᱹᱜ ᱜᱟᱱᱤᱧ ᱦᱟᱢᱮᱴ ᱟᱠᱟᱫ, ᱜᱩᱨᱩ ᱴᱷᱮᱱ ᱠᱷᱚᱱᱤᱧ ᱦᱟᱛᱟᱝ ᱟᱠᱟᱫ, ᱱᱚᱣᱟ ᱨᱮᱱᱟᱜ ᱤᱧᱟᱹᱜ ᱥᱮᱨᱮᱧ ᱤᱫᱟᱹᱧ, ᱫᱩᱨᱟᱹᱝ ᱤᱫᱟᱹᱧ, ᱤᱧ ᱵᱤᱱᱛᱤᱭᱮᱫᱟᱹᱧ, ᱵᱷᱚᱠᱛᱤᱭᱮᱫᱟᱹᱧ, ᱡᱚᱢᱥᱤᱢ ᱵᱤᱱᱛᱤ ᱯᱩᱛᱷᱤᱧ ᱚᱞ ᱠᱟᱫᱟ, ᱡᱚᱢᱥᱤᱢ ᱵᱤᱱᱛᱤ ᱨᱮᱱᱟᱜ ᱵᱮᱠᱠᱷᱟᱧ ᱮᱢ ᱠᱟᱫᱟ᱾ ᱟᱨᱚ ᱛᱤᱱᱟᱹᱜ ᱫᱤᱱ ᱦᱟᱱᱛᱮ ᱱᱟᱛᱮ ᱛᱤᱱᱟᱹᱜ ᱦᱚᱲ ᱠᱚ ᱚᱲᱟᱜ ᱨᱮᱱᱟᱜ ᱡᱚᱢ ᱠᱟᱛᱮ, ᱥᱟᱱᱟᱢ ᱦᱚᱲ ᱠᱚ ᱥᱟᱢᱟᱝ ᱠᱟᱛᱮ ᱱᱚᱣᱟ ᱠᱟᱹᱢᱤᱧ ᱠᱟᱹᱢᱤᱭᱮᱫᱟ᱾ ᱱᱚᱣᱟ ᱠᱟᱹᱢᱤ ᱨᱮ ᱛᱮᱦᱮᱧ ᱱᱚᱣᱟ ᱥᱤᱠᱨᱤᱛᱤ ᱧᱟᱢ ᱮᱱᱟ, ᱢᱟᱱᱮ ᱤᱧ ᱫᱚ ᱟᱵᱚ ᱥᱟᱱᱛᱟᱲ ᱡᱟᱹᱛᱤᱭᱟᱜ ᱫᱷᱟᱹᱨᱛᱤ ᱡᱟᱠᱟᱛ ᱨᱮ ᱥᱟᱱᱛᱟᱲ ᱡᱟᱹᱛᱤ ᱨᱮᱱᱟᱜ ᱥᱤᱠᱨᱤᱛᱤ ᱥᱚᱨᱠᱟᱨ ᱴᱷᱮᱱ ᱦᱮᱡ ᱮᱱ ᱛᱟᱵᱚᱱᱟ᱾ ᱱᱚᱜᱼᱚ ᱱᱚᱣᱟ ᱡᱟᱦᱟᱸ ᱥᱤᱨᱯᱟᱹ ᱤᱧ ᱧᱟᱢ ᱠᱮᱫ ᱫᱚ, ᱱᱚᱣᱟ ᱫᱚ ᱤᱧ ᱫᱚ ᱞᱟᱦᱟᱛᱮ ᱵᱟᱹᱧ ᱵᱟᱲᱟᱭ ᱠᱮᱭᱟ᱾ ᱱᱚᱣᱟ ᱛᱚᱛᱛᱷᱚ ᱥᱚᱝᱥᱠᱨᱤᱛᱤ ᱫᱚᱯᱛᱚᱨ ᱠᱷᱚᱱᱟᱜ ᱤᱧ ᱦᱚᱸᱠᱚ ᱯᱷᱳᱱ ᱟᱹᱫᱤᱧᱟ ᱡᱮ ᱟᱢ ᱱᱚᱣᱟ ᱠᱟᱹᱢᱤ ᱠᱷᱟᱹᱛᱤᱨ ᱛᱮ ᱟᱢ ᱥᱟᱱᱛᱟᱲ ᱡᱟᱹᱛᱤᱭᱟᱜ ᱫᱷᱚᱨᱚᱢ, ᱥᱟᱹᱨᱤ ᱫᱷᱚᱨᱚᱢ ᱨᱮ ᱥᱟᱱᱛᱟᱲ ᱡᱟᱹᱛᱤᱭᱟᱜ ᱡᱟᱹᱛᱤ ᱥᱚᱛᱛᱟ ᱵᱟᱧᱪᱟᱣ ᱨᱮ ᱟᱵᱚ ᱱᱚᱜᱼᱚ ᱱᱟ ᱠᱟᱹᱢᱤᱢ ᱠᱟᱹᱢᱤ ᱠᱟᱱ ᱫᱚ, ᱱᱚᱣᱟ ᱯᱩᱛᱷᱤᱢ ᱚᱞ ᱠᱟᱫ ᱫᱚ, ᱱᱚᱜᱼᱚᱭ ᱱᱚᱣᱟᱢ ᱵᱤᱱᱛᱤᱭᱮᱫ ᱫᱚ, ᱱᱚᱣᱟᱢ ᱥᱮᱨᱮᱧᱮᱫ ᱫᱚ, ᱱᱚᱣᱟ ᱠᱷᱟᱹᱛᱤᱨ ᱛᱮ ᱟᱵᱮ ᱧᱩᱛᱩᱢᱟᱱ ᱟᱵᱚᱨᱮᱱ ᱵᱷᱩᱨᱠᱟᱹ ᱤᱯᱤᱞ ᱯᱚᱱᱰᱤᱛ ᱨᱚᱜᱷᱩᱱᱟᱛᱷ ᱢᱩᱨᱢᱩ ᱮᱣᱟᱨᱰ ᱟᱢ ᱴᱷᱮᱱ ᱮᱢᱟᱢ ᱠᱟᱱᱟ᱾ ᱱᱚᱣᱟ ᱤᱧ ᱵᱟᱲᱟᱭ ᱠᱟᱛᱮ ᱤᱧ ᱦᱚᱸ ᱡᱤᱣᱤ ᱨᱮ ᱨᱟᱹᱥᱠᱟᱹ ᱜᱮ ᱛᱤᱨᱯᱤᱛ ᱜᱤᱧ ᱟᱹᱭᱠᱟᱹᱣ ᱠᱮᱫᱟ᱾ ᱥᱟᱱᱟᱢ ᱦᱚᱲ, ᱫᱤᱥᱚᱢ ᱦᱚᱲ ᱴᱷᱮᱱ ᱱᱚᱣᱟᱧ ᱪᱟᱞ ᱠᱮᱫᱟ᱾ ᱱᱚᱣᱟ ᱫᱚ ᱟᱵᱚ ᱥᱟᱱᱛᱟᱲ ᱡᱟᱹᱛᱤᱭᱟᱜ ᱫᱷᱚᱨᱚᱢ ᱨᱮᱱᱟᱜ ᱠᱟᱱᱟ, ᱥᱟᱹᱨᱤ ᱫᱷᱚᱨᱚᱢ ᱨᱮᱱᱟᱜ ᱠᱟᱱᱟ, ᱚᱱᱟᱛᱮ ᱤᱧ ᱫᱚ ᱨᱟᱹᱥᱠᱟᱹ ᱜᱤᱧ ᱟᱴᱠᱟᱨ ᱮᱫᱟ᱾ ᱟᱵᱚ ᱥᱟᱱᱛᱟᱲ ᱡᱟᱹᱛᱤᱭᱟᱜ ᱡᱟᱦᱟᱸ ᱫᱷᱚᱨᱚᱢ, ᱟᱵᱚ ᱥᱟᱱᱛᱟᱲ ᱡᱟᱹᱛᱤ ᱠᱨᱤᱥᱴᱤ ᱠᱟᱞᱪᱟᱨ ᱟᱵᱚ ᱛᱟᱞᱟ ᱨᱮᱜᱮ ᱛᱟᱦᱮᱸ ᱠᱟᱱᱟ᱾ ᱱᱤᱛᱚᱜ ᱫᱚ ᱥᱚᱨᱠᱟᱨ ᱴᱷᱮᱱ ᱱᱚᱣᱟ ᱵᱚᱱ ᱟᱹᱜᱩ ᱥᱚᱢᱵᱷᱚᱵ ᱦᱩᱭᱱᱟ᱾ ᱟᱵᱚ ᱱᱤᱛᱚᱜ ᱯᱚᱥᱪᱤᱢ ᱵᱚᱝᱜᱚ ᱥᱚᱨᱠᱟᱨ ᱱᱚᱣᱟ ᱛᱚᱛᱛᱷᱚ ᱥᱚᱝᱥᱠᱨᱤᱛᱤ ᱫᱚᱯᱛᱚᱨ ᱨᱮᱱᱟᱜ, ᱫᱚᱯᱛᱚᱨ ᱠᱷᱚᱱ ᱱᱚᱣᱟ ᱥᱤᱠᱨᱤᱛᱤ ᱮᱢᱟᱫ ᱵᱚᱱᱟ᱾ ᱟᱵᱚ ᱮᱴᱟᱜ ᱮᱴᱟᱜ ᱵᱟᱝᱞᱟ ᱥᱟᱦᱤᱛᱛᱚ ᱨᱮᱱ, ᱵᱟᱝᱞᱟ ᱨᱮᱱ ᱡᱟᱦᱟᱸᱭ ᱫᱤᱯᱠᱟᱞ ᱨᱚ, ᱵᱟᱝᱞᱟ ᱮᱠᱟᱰᱮᱢᱤ ᱨᱮᱱ ᱥᱮ ᱵᱟᱝᱞᱟ ᱥᱚᱝᱜᱤᱛ ᱮᱠᱟᱰᱮᱢᱤ ᱨᱮᱱ, ᱚᱱᱟ ᱥᱟᱶ ᱥᱟᱶᱛᱮ ᱟᱵᱚ ᱥᱟᱱᱛᱟᱲ ᱡᱟᱹᱛᱤᱭᱟᱜ ᱡᱟᱦᱟᱸ ᱠᱨᱤᱥᱴᱤ ᱠᱟᱞᱪᱟᱨ, ᱱᱚᱣᱟ ᱥᱤᱞᱯᱚ ᱠᱚᱞᱟ ᱦᱚᱸ ᱥᱤᱠᱨᱤᱛᱤ ᱥᱚᱨᱠᱟᱨᱮ ᱮᱢ ᱠᱮᱫᱟ᱾ ᱫᱮᱥ ᱫᱤᱥᱚᱢ ᱦᱚᱲ ᱴᱷᱮᱱ, ᱟᱵᱚ ᱯᱤᱞᱪᱩ ᱦᱟᱲᱟᱢ ᱨᱮᱱ ᱵᱤᱨᱟᱹᱫᱟᱹᱞᱤ ᱴᱷᱮᱱ, ᱢᱟᱨᱟᱝ ᱵᱩᱨᱩ ᱟᱭᱳ ᱥᱚᱛᱚ ᱦᱚᱲ ᱴᱷᱮᱱ ᱤᱧ ᱱᱮᱦᱚᱨᱤᱧ ᱫᱚᱦᱚᱭᱟ, ᱟᱵᱚᱣᱟᱜ ᱥᱚᱝᱥᱠᱨᱤᱛᱤ, ᱟᱵᱚᱣᱟᱜ ᱠᱨᱤᱥᱴᱤ ᱠᱟᱞᱪᱟᱨ, ᱟᱵᱚᱣᱟᱜ ᱥᱟᱶᱦᱮᱫ, ᱟᱵᱚᱣᱟᱜ ᱫᱷᱚᱨᱚᱢ, ᱟᱵᱚᱣᱟᱜ ᱥᱮᱨᱮᱧ, ᱱᱚᱣᱟ ᱨᱮᱜᱮ ᱟᱵᱚ ᱵᱟᱧᱪᱟᱣ ᱵᱚᱱ ᱛᱟᱦᱮᱱ ᱢᱟ᱾ ᱟᱵᱚᱣᱟᱜ ᱛᱤᱱᱟᱹᱜ ᱥᱮᱨᱮᱧ ᱢᱮᱱᱟᱜ ᱛᱟᱵᱚᱱᱟ, ᱟᱵᱚᱣᱟᱜ ᱵᱟᱯᱞᱟ ᱨᱮ ᱡᱟᱱᱟᱢ ᱞᱮᱱᱠᱷᱟᱱ ᱥᱮᱨᱮᱧ, ᱪᱷᱟᱹᱴᱭᱟᱹᱨ ᱨᱮ ᱥᱮᱨᱮᱧ, ᱟᱵᱚ ᱵᱟᱹᱦᱩ ᱪᱤᱭᱟᱹ ᱨᱮ ᱥᱮᱨᱮᱧ, ᱚᱡᱚᱜ ᱡᱟᱯᱟᱜ ᱨᱮ ᱥᱮᱨᱮᱧ, ᱟᱵᱚ ᱵᱟᱹᱦᱩ ᱦᱚᱨᱚᱜ ᱨᱮ ᱥᱮᱨᱮᱧ, ᱵᱟᱯᱞᱟ ᱨᱮ ᱥᱮᱨᱮᱧ, ᱵᱟᱹᱦᱩ ᱫᱟᱨᱟᱢ ᱨᱮ ᱥᱮᱨᱮᱧ, ᱡᱟᱶᱟᱭ ᱫᱟᱨᱟᱢ ᱨᱮ ᱥᱮᱨᱮᱧ, ᱵᱟᱹᱦᱩ ᱡᱟᱶᱟᱭ ᱫᱟᱨᱟᱢ ᱥᱮᱨᱮᱧ, ᱫᱚᱝ ᱨᱮ ᱥᱮᱨᱮᱧ, ᱜᱚᱡ ᱞᱮᱱᱠᱷᱟᱱ ᱵᱷᱟᱸᱰᱟᱱ ᱵᱤᱱᱛᱤ ᱨᱮᱱᱟᱜ ᱛᱤᱱᱟᱹᱜ ᱥᱮᱨᱮᱧ, ᱟᱵᱚ ᱵᱷᱟᱸᱰᱟᱱ ᱨᱮᱱᱟᱜ ᱡᱟᱦᱟᱸ ᱫᱚᱝ ᱥᱮᱨᱮᱧ ᱢᱮᱱᱟᱜ ᱛᱟᱵᱚᱱᱟ, ᱟᱵᱚ ᱵᱟᱦᱟ ᱨᱮ ᱥᱮᱨᱮᱧ, ᱟᱵᱚ ᱢᱟᱜ ᱢᱚᱬᱮ ᱨᱮ ᱥᱮᱨᱮᱧ, ᱟᱵᱚ ᱥᱚᱦᱨᱟᱭ ᱨᱮ ᱥᱮᱨᱮᱧ, ᱟᱵᱚ ᱥᱮᱨᱮᱧ ᱟᱨ ᱥᱮᱨᱮᱧ᱾ ᱤᱧ ᱫᱚ ᱱᱚᱣᱟ ᱫᱮᱥ ᱫᱤᱥᱚᱢ ᱨᱮᱱ ᱟᱵᱚ ᱱᱤᱛᱚᱜ ᱨᱮᱱ ᱯᱚᱝᱲᱟ ᱴᱷᱮᱱ ᱱᱚᱣᱟ ᱱᱮᱦᱚᱨᱤᱧ ᱫᱚᱦᱚᱭᱟ, ᱟᱵᱚ ᱱᱚᱣᱟ ᱥᱮᱨᱮᱧ ᱥᱟᱵ ᱠᱟᱛᱮ ᱜᱮ ᱟᱵᱚᱣᱟᱜ ᱡᱟᱹᱛᱤ ᱞᱟᱦᱟᱜᱼᱟ᱾ ᱱᱩᱱᱟᱹᱜ ᱥᱮᱨᱮᱧ ᱨᱮ ᱟᱵᱚ ᱠᱤ ᱵᱟᱵᱚᱱ ᱛᱤᱨᱯᱤᱛᱚᱜ ᱠᱟᱱᱟ? ᱟᱨᱚ ᱦᱟᱱᱟ ᱚᱠᱟᱨᱮ ᱪᱷᱚᱯᱚᱞ ᱮᱱᱮᱡ, ᱚᱠᱟᱨᱮ ᱦᱟᱱᱟ ᱫᱤᱠᱩᱣᱟᱜ ᱥᱮᱨᱮᱧ, ᱱᱚᱣᱟ ᱥᱮᱨᱮᱧ ᱟᱹᱜᱩ ᱠᱟᱛᱮ ᱟᱵᱚᱣᱟᱜ ᱫᱷᱚᱨᱚᱢ ᱨᱮᱱᱟᱜ ᱵᱚᱸᱜᱟ ᱵᱩᱨᱩ ᱮᱢ ᱪᱟᱯᱟᱞ, ᱴᱟᱢᱟᱠ ᱛᱩᱢᱫᱟᱹᱜ ᱥᱮ ᱡᱷᱟᱹᱭ ᱠᱚᱨᱛᱟᱞ ᱥᱮ ᱛᱤᱨᱭᱳ ᱵᱟᱱᱟᱢ ᱵᱟᱫ ᱠᱟᱛᱮ ᱟᱨᱚ ᱚᱨᱜᱟᱱ ᱵᱚᱱ ᱵᱟᱡᱟᱣ ᱮᱫᱟ, ᱠᱮᱥᱤ ᱵᱚᱱ ᱵᱟᱡᱟᱣ ᱮᱫᱟ, ᱫᱤᱠᱩ ᱵᱟᱱᱟᱢ ᱛᱮᱵᱚᱱ ᱵᱤᱦᱟᱨ ᱨᱮᱵᱚᱱ ᱵᱟᱱᱟᱢᱚᱜ ᱠᱟᱱᱟ᱾ ᱟᱵᱚ ᱱᱚᱣᱟᱛᱮ ᱟᱵᱚ ᱡᱟᱹᱛᱤ ᱵᱚᱱ ᱛᱤᱸᱜᱩ ᱫᱟᱲᱮᱭᱟᱜᱼᱟ᱾ ᱟᱵᱚ ᱠᱷᱚᱱ ᱪᱮᱛᱟᱱ ᱪᱚᱴ ᱨᱮ ᱵᱟᱹᱱᱩᱜ ᱠᱚᱣᱟ᱾ ᱩᱱᱟᱹᱜ ᱥᱮᱨᱮᱧ ᱫᱩᱨᱟᱹᱝ ᱨᱮ ᱟᱵᱚ ᱡᱟᱹᱛᱤ ᱠᱟᱱᱟ ᱵᱚᱱ᱾ ᱱᱚᱣᱟ ᱥᱤᱠᱨᱤᱛᱤ ᱧᱟᱢ ᱠᱟᱛᱮ ᱤᱧ ᱟᱹᱰᱤ ᱱᱟᱯᱟᱭ ᱜᱤᱧ ᱟᱹᱭᱠᱟᱹᱣ ᱠᱮᱫ ᱛᱟᱵᱚᱱᱟ᱾ ᱢᱟ ᱥᱟᱱᱟᱢ ᱱᱚᱣᱟ ᱵᱚᱱ ᱯᱟᱞᱟᱣ ᱛᱟᱵᱚᱱᱟ᱾ ᱡᱚᱦᱟᱨ ᱜᱮ ᱢᱟᱨᱟᱝ ᱵᱩᱨᱩ᱾ ᱟᱨᱚ ᱱᱚᱝᱠᱟ ᱥᱟᱱᱛᱟᱲ ᱠᱚᱣᱟᱜ ᱥᱟᱱᱟᱢ ᱨᱚᱠᱚᱢᱟᱜ ᱠᱷᱚᱵᱚᱨ ᱧᱮᱞ ᱞᱟᱹᱜᱤᱫ ᱥᱟᱱᱛᱟᱲᱤ ᱴᱩᱰᱮ ᱥᱟᱶ ᱵᱚᱱ ᱛᱟᱦᱮᱱ ᱢᱟ᱾ ᱟᱨ ᱱᱤᱭᱟᱹ ᱪᱮᱱᱮᱞ ᱡᱟᱦᱟᱸᱭ ᱱᱟᱣᱟ ᱠᱚᱵᱚᱱ ᱦᱤᱡᱩᱜ ᱠᱟᱱᱟ, ᱚᱵᱚᱥᱥᱳᱭ ᱵᱚᱱ ᱥᱟᱵᱥᱠᱨᱟᱭᱤᱵ ᱢᱟ᱾ ᱡᱚᱦᱟᱨ᱾